ᱥᱩᱱᱫᱚᱨ ᱢᱟᱨᱰᱤ ᱡᱮᱞ ᱵᱷᱮᱡᱟ ᱦᱚᱪᱚᱭᱤᱡ ᱦᱚᱲ ᱫᱚ ᱦᱩᱭᱩᱜ ᱠᱟᱱᱟᱭ ᱥᱟᱞᱠᱷᱟᱱ ᱢᱩᱨᱢᱩ᱾ ᱛᱟᱞᱟ ᱧᱤᱫᱟᱹ ᱟᱨᱮᱥᱴ ᱦᱚᱪᱚᱭᱤᱡ ᱦᱚᱲ ᱫᱚ ᱦᱩᱭᱩᱜ ᱠᱟᱱᱟᱭ ᱱᱟᱨᱟᱱ ᱢᱩᱨᱢᱩ᱾ ᱛᱮᱦᱮᱧ ᱟᱹᱛᱩ ᱵᱤᱵᱟᱹᱫ ᱦᱚᱪᱚᱭᱤᱡ ᱦᱚᱲ ᱫᱚ ᱦᱩᱭᱩᱜ ᱠᱟᱱᱟᱭ ᱱᱩᱭ ᱥᱮᱸᱜᱮᱞ ᱥᱚᱝᱜᱚᱴᱷᱚᱱ᱾ ᱡᱚᱦᱟᱨ ᱫᱤᱥᱚᱢ ᱯᱮᱲᱟ, ᱧᱮᱧᱮᱞᱤᱭᱟᱹ ᱠᱚ ᱟᱨ ᱫᱤᱥᱚᱢ ᱨᱤᱱ ᱢᱟᱹᱡᱷᱤ ᱵᱟᱵᱟ ᱠᱚᱴᱷᱮᱱ ᱞᱟᱥᱟᱬᱦᱮᱫ ᱜᱚᱰ ᱡᱚᱦᱟᱨ ᱛᱟᱦᱮᱱ ᱠᱟᱱᱟ᱾ ᱛᱮᱦᱮᱧ ᱫᱚ ᱱᱩᱠᱩ ᱫᱩᱨᱠᱩᱴᱤᱭᱟᱹ ᱯᱤᱲᱤᱛ ᱯᱚᱨᱤᱵᱟᱨᱟᱜ ᱵᱟᱵᱚᱫ ᱛᱮ ᱠᱤᱪᱷᱩ ᱜᱟᱞᱢᱟᱨᱟᱣ ᱵᱚᱱ ᱫᱚᱦᱚᱭᱟ᱾ ᱟᱹᱰᱤ ᱫᱩᱠ ᱞᱮᱠᱟᱱ ᱠᱟᱛᱷᱟ ᱧᱮᱞᱚᱜ ᱠᱟᱱᱟ᱾ ᱛᱮᱦᱮᱧ ᱟᱵᱚ ᱟᱹᱫᱤᱵᱟᱹᱥᱤ ᱠᱷᱮᱨᱣᱟᱲ ᱠᱚ ᱛᱟᱞᱟ ᱨᱮ ᱟᱨ ᱵᱟᱠᱷᱟᱱ ᱠᱷᱮᱨᱣᱟᱲ ᱠᱚᱣᱟᱜ ᱴᱚᱞᱟ ᱨᱮ ᱛᱮᱦᱮᱧ ᱥᱩᱱᱫᱚᱨ ᱢᱳᱦᱚᱱ ᱢᱟᱹᱡᱷᱤ ᱯᱩᱞᱤᱥᱮ ᱤᱫᱤ ᱠᱮᱫᱟ ᱪᱮᱫ ᱠᱷᱟᱹᱛᱤᱨ? ᱟᱹᱫᱤᱵᱟᱹᱥᱤ ᱠᱚᱣᱟᱜ ᱴᱚᱞᱟ ᱨᱮ ᱯᱩᱞᱤᱥ ᱵᱚᱞᱚᱭ ᱞᱟᱹᱜᱤᱫ ᱥᱟᱦᱟᱥ ᱮᱢᱟᱫᱮᱭᱟ ᱚᱠᱚᱭ? ᱛᱮᱦᱮᱧ ᱱᱚᱝᱠᱟ ᱦᱚᱸ ᱧᱮᱞᱚᱜ ᱠᱟᱱᱟ, ᱢᱤᱫᱴᱟᱝ ᱫᱩᱠ ᱞᱮᱠᱟᱱ ᱠᱟᱛᱷᱟ᱾ ᱛᱮᱦᱮᱧ ᱥᱩᱱᱫᱚᱨ ᱢᱳᱦᱚᱱ ᱜᱚᱢᱠᱮ ᱵᱟᱭ ᱴᱷᱤᱠᱟᱹ ᱫᱟᱲᱮᱭᱟᱫᱼᱟ, ᱡᱟᱦᱟᱸ ᱞᱮᱠᱟ ᱟᱹᱛᱩ ᱢᱟᱹᱡᱷᱤ ᱢᱟᱯᱟᱹᱡᱷᱤ ᱛᱮ ᱢᱤᱫ ᱪᱟᱨᱮᱡ ᱠᱚ ᱥᱟᱦᱟ ᱞᱮᱫᱮ ᱟᱨ ᱵᱟᱠᱷᱟᱱ ᱫᱚ ᱠᱟᱛᱷᱟ ᱛᱮᱠᱚ ᱟᱠᱚᱴ ᱫᱚᱦᱚ ᱞᱮᱫᱮ, ᱥᱮᱸᱜᱮᱞ ᱚᱵᱷᱤᱡᱟᱱ ᱴᱷᱮᱱ ᱪᱟᱞᱟᱜ ᱚᱯᱮᱠᱷᱟ ᱟᱰᱮ ᱯᱟᱥᱮ ᱨᱮ ᱡᱟᱦᱟᱸ ᱛᱤᱱᱟᱹᱜ ᱢᱟᱹᱡᱷᱤ ᱠᱚ ᱢᱮᱱᱟᱜ ᱠᱚᱣᱟ, ᱩᱱᱠᱩ ᱢᱟᱹᱡᱷᱤ ᱴᱷᱮᱱ ᱡᱩᱫᱤ ᱱᱚᱣᱟ ᱠᱟᱛᱷᱟᱭ ᱥᱚᱫᱚᱨ ᱠᱮᱭᱟ ᱟᱨ ᱵᱟᱠᱷᱟᱱ ᱩᱱᱠᱩ ᱴᱷᱮᱱ ᱩᱥᱟᱹᱫ ᱠᱟᱛᱷᱟᱭ ᱥᱚᱫᱚᱨ ᱠᱮᱭᱟ, ᱦᱩᱭᱛᱚ ᱛᱮᱦᱮᱧ ᱥᱩᱱᱫᱚᱨ ᱢᱟᱨᱰᱤ ᱟᱨ ᱟᱹᱠᱤᱱ ᱨᱮᱱ ᱵᱚᱭᱦᱟ ᱡᱤᱦᱚᱞ ᱪᱟᱞᱟᱜ ᱵᱟᱝ ᱦᱩᱭᱟᱫ ᱠᱚᱣᱟ᱾ ᱛᱮᱦᱮᱧ ᱱᱚᱣᱟ ᱨᱤᱱᱤᱡ ᱢᱩᱠᱷᱭᱚ ᱠᱟᱨᱚᱱ ᱫᱚ ᱦᱩᱭᱩᱜ ᱠᱟᱱᱟ ᱥᱟᱞᱠᱷᱟᱱ ᱢᱩᱨᱢᱩ᱾ ᱛᱮᱦᱮᱧ ᱱᱚᱣᱟ ᱨᱤᱱᱤᱡ ᱢᱟᱥᱴᱟᱨ ᱢᱟᱭᱤᱱᱰ ᱦᱚᱲ ᱫᱚ ᱦᱩᱭᱩᱜ ᱠᱟᱱᱟᱭ ᱱᱟᱨᱟᱱ ᱢᱩᱨᱢᱩ᱾ ᱛᱮᱦᱮᱧ ᱱᱚᱣᱟ ᱨᱮᱭᱟᱜ ᱚᱥᱚᱞ ᱠᱟᱛᱷᱟ ᱫᱚ ᱦᱩᱭᱩᱜ ᱠᱟᱱᱟ ᱱᱮᱜᱼᱮ ᱱᱤᱭᱟᱹ ᱥᱚᱝᱜᱚᱴᱷᱚᱱ ᱢᱮᱱᱫᱚ ᱥᱮᱸᱜᱮᱞ ᱚᱵᱷᱤᱡᱟᱱ᱾ ᱛᱮᱦᱮᱧ ᱟᱹᱫᱤᱢ ᱡᱟᱹᱛᱤ ᱠᱚ ᱛᱟᱞᱟᱨᱮ ᱢᱟᱹᱡᱷᱤ ᱢᱟᱯᱟᱹᱡᱷᱤ ᱠᱚ ᱠᱟᱹᱴᱤᱡ ᱪᱮᱛᱟᱱ ᱧᱚᱜᱚᱜ ᱢᱟ, ᱟᱨ ᱵᱟᱠᱷᱟᱱ ᱟᱹᱛᱩ ᱴᱚᱴᱷᱟ ᱨᱮ ᱡᱟᱦᱟᱸ ᱠᱚ ᱡᱩᱫᱤ ᱚᱛᱤ ᱠᱷᱚᱱ ᱤᱛᱤ ᱠᱚ ᱵᱷᱩᱞᱮᱜᱼᱟ ᱟᱨ ᱵᱟᱠᱷᱟᱱ ᱫᱚᱠᱚ ᱢᱟᱹᱡᱷᱤ ᱢᱟᱯᱟᱹᱡᱷᱤᱭᱟᱜ ᱠᱟᱛᱷᱟ ᱵᱟᱝ ᱠᱚ ᱟᱸᱡᱚᱢᱮᱫ ᱜᱮᱭᱟ, ᱚᱱᱟ ᱟᱹᱛᱩ ᱨᱤᱱ ᱵᱚᱭᱦᱟ ᱠᱚᱣᱟᱜ ᱠᱟᱛᱷᱟ ᱠᱟᱹᱴᱤᱡ ᱤᱧ ᱨᱚᱲᱮᱫ ᱛᱟᱵᱚᱱᱟ᱾ ᱡᱩᱫᱤ ᱛᱮᱦᱮᱧ ᱢᱟᱹᱡᱷᱤ ᱟᱨ ᱵᱟᱠᱷᱟᱱ ᱢᱟᱯᱟᱹᱡᱷᱤ ᱠᱚᱠᱚ ᱥᱟᱵ ᱫᱩᱲᱩᱵ ᱟᱠᱟᱫ ᱯᱮᱭᱟ ᱟᱨ ᱵᱟᱠᱷᱟᱱ ᱫᱚ ᱢᱤᱫ ᱪᱟᱨᱮᱡ ᱠᱚ ᱥᱟᱦᱟ ᱟᱠᱟᱫ ᱯᱮᱭᱟ, ᱛᱮᱦᱮᱧ ᱱᱚᱣᱟ ᱨᱮᱭᱟᱜ ᱥᱚᱡᱮᱥᱚᱱ ᱨᱟᱥᱛᱟ ᱫᱚ ᱟᱰᱮ ᱯᱟᱥᱮ ᱨᱮ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱢᱮᱱᱟᱜ ᱠᱚᱣᱟ ᱟᱨ ᱵᱟᱠᱷᱟᱱ ᱯᱟᱨᱜᱟᱱᱟ ᱵᱟᱵᱟ ᱠᱚ ᱢᱮᱱᱟᱜ ᱟᱠᱟᱫ ᱠᱚ, ᱩᱱᱠᱩ ᱴᱷᱮᱱ ᱱᱚᱣᱟ ᱩᱥᱟᱹᱫ ᱠᱟᱛᱷᱟ ᱥᱚᱫᱚᱨ ᱞᱮᱠᱷᱟᱱ ᱦᱩᱭᱛᱚ ᱟᱵᱚ ᱥᱚᱡᱮᱥᱚᱱ ᱨᱟᱥᱛᱟ ᱛᱮᱵᱚ ᱦᱮᱡ ᱫᱟᱲᱮᱭᱟᱜᱼᱟ᱾ ᱛᱮᱦᱮᱧ ᱢᱤᱫ ᱪᱟᱨᱮᱡ ᱵᱚᱱ ᱥᱟᱦᱟ ᱟᱠᱟᱱᱟ ᱟᱨ ᱵᱟᱠᱷᱟᱱ ᱢᱤᱫ ᱪᱟᱨᱮᱡ ᱵᱚᱱ ᱥᱟᱦᱟ ᱟᱠᱟᱫ ᱠᱚᱣᱟ, ᱩᱱᱠᱩ ᱦᱚᱲ ᱡᱩᱫᱤ ᱥᱮᱸᱜᱮᱞ ᱥᱚᱝᱜᱚᱴᱷᱚᱱ ᱨᱮᱠᱚ ᱢᱮᱥᱟᱜ ᱠᱟᱱᱟ, ᱮᱱᱠᱷᱟᱱ ᱫᱚ ᱛᱮᱦᱮᱧ ᱱᱚᱜᱼᱚᱭ ᱥᱩᱱᱫᱚᱨ ᱢᱳᱦᱚᱱ ᱜᱚᱢᱠᱮ ᱟᱨ ᱟᱡ ᱨᱮᱱ ᱵᱚᱭᱦᱟ ᱛᱤᱠᱤᱱᱟᱜ ᱦᱟᱞᱟᱛ ᱞᱮᱠᱟ ᱦᱩᱭᱩᱜ ᱠᱟᱱᱟ᱾ ᱛᱮᱦᱮᱧ ᱱᱚᱜᱼᱚ ᱱᱚᱰᱮ ᱵᱚᱱ ᱴᱷᱤᱠᱟᱹᱭ ᱢᱟ, ᱛᱮᱦᱮᱧ ᱥᱟᱞᱠᱷᱟᱱ ᱢᱩᱨᱢᱩ ᱡᱩᱰᱤᱥᱤᱭᱟᱞ ᱟᱨ ᱱᱚᱱ ᱡᱩᱰᱤᱥᱤᱭᱟᱞ, ᱟᱹᱫᱤᱢ ᱠᱚᱣᱟᱜ ᱫᱚ ᱡᱩᱰᱤᱥᱤᱭᱟᱞ ᱠᱟᱱᱟ ᱪᱮ ᱱᱚᱱ ᱡᱩᱰᱤᱥᱤᱭᱟᱞ ᱠᱟᱱᱟ᱾ ᱠᱤᱱᱛᱩ ᱛᱮᱦᱮᱧ ᱡᱩᱫᱤ ᱥᱟᱞᱠᱷᱟᱱ ᱢᱩᱨᱢᱩᱣᱟᱜ ᱰᱟᱦᱟᱨ ᱛᱮᱵᱚᱱ ᱪᱟᱞᱟᱜᱼᱟ ᱟᱨ ᱵᱟᱠᱷᱟᱱ ᱥᱟᱞᱠᱷᱟᱱ ᱢᱩᱨᱢᱩ ᱯᱮ ᱯᱟᱸᱡᱟᱭᱮᱭᱟ, ᱮᱱᱠᱷᱟᱱ ᱟᱹᱫᱤᱢ ᱡᱟᱹᱛᱤ ᱠᱚ ᱡᱩᱰᱤᱥᱤᱭᱟᱞ ᱞᱮᱠᱟᱛᱮ ᱟᱯᱮ ᱫᱚ ᱡᱮᱞ ᱵᱚᱞᱚ ᱦᱩᱭ ᱟᱯᱮ᱾ ᱪᱮᱫ ᱠᱷᱟᱹᱛᱤᱨ? ᱡᱩᱰᱤᱥᱤᱭᱟᱞ ᱫᱚ ᱛᱮᱦᱮᱧ ᱟᱹᱫᱤᱢ ᱡᱟᱹᱛᱤ ᱠᱚ ᱡᱩᱫᱤ ᱟᱵᱚ ᱵᱚᱱ ᱢᱚᱠᱚᱨᱫᱚᱢᱟᱭᱟ, ᱠᱮᱥ ᱵᱚᱱ ᱞᱟᱹᱲᱦᱟᱹᱭᱟ, ᱮᱱᱠᱷᱟᱱ ᱫᱚ ᱦᱤᱱᱫᱩ, ᱢᱩᱥᱚᱞᱢᱟᱱ, ᱥᱤᱠᱷ ᱠᱚ ᱥᱟᱞᱟᱜ ᱡᱩᱰᱤᱥᱤᱭᱟᱞ ᱟᱫᱷᱟᱨ ᱛᱮ ᱟᱵᱚ ᱫᱚ ᱞᱟᱹᱲᱦᱟᱹᱭ ᱦᱩᱭ ᱟᱵᱚᱣᱟ᱾ ᱩᱱᱠᱩ ᱫᱚ, ᱩᱱᱠᱩ ᱥᱟᱞᱟᱜ ᱡᱩᱫᱤ ᱵᱚᱱ ᱞᱟᱹᱲᱦᱟᱹᱭᱟ, ᱢᱚᱠᱚᱨᱫᱚᱢᱟᱭᱟ ᱵᱚᱱ, ᱮᱱᱠᱷᱟᱱ ᱫᱚ ᱡᱩᱰᱤᱥᱤᱭᱟᱞ ᱟᱠᱟᱨ ᱛᱮ ᱟᱠᱚ ᱥᱟᱞᱟᱜ ᱫᱚᱵᱚᱱ ᱞᱟᱹᱲᱦᱟᱹᱭᱟ᱾ ᱟᱨ ᱟᱹᱫᱤᱢ ᱡᱟᱹᱛᱤ ᱠᱚ ᱛᱟᱞᱟᱨᱮ ᱡᱟᱦᱟᱱᱟᱜ ᱵᱚᱱ ᱢᱚᱠᱚᱨᱫᱚᱢᱟ ᱞᱮᱠᱟᱱ ᱠᱟᱛᱷᱟ ᱡᱩᱫᱤ ᱵᱚᱱ ᱟᱹᱜᱩᱭᱟ, ᱮᱱᱠᱷᱟᱱ ᱫᱚ ᱟᱵᱚ ᱫᱚ ᱢᱟᱹᱡᱷᱤ ᱢᱟᱯᱟᱡᱷᱤ ᱠᱚ ᱥᱟᱶ ᱡᱟᱦᱟᱸ ᱫᱩᱯᱩᱲᱩᱵ ᱦᱩᱭᱩᱜᱼᱟ, ᱡᱟᱦᱟᱸ ᱵᱤᱪᱟᱹᱨ ᱦᱩᱭᱩᱜᱼᱟ, ᱡᱟᱦᱟᱸ ᱜᱟᱞᱚᱪ ᱦᱩᱭᱩᱜᱼᱟ, ᱚᱱᱟ ᱜᱮ ᱛᱟᱵᱚᱱ ᱟᱵᱚᱣᱟᱜ ᱦᱟᱭ ᱠᱳᱨᱴ ᱟᱨ ᱥᱩᱯᱨᱤᱢ ᱠᱳᱨᱴ ᱵᱤᱪᱟᱹᱨ ᱠᱚ ᱥᱟᱞᱟᱜ ᱥᱚᱢᱟᱱᱚᱜᱼᱟ᱾ ᱛᱮᱦᱮᱧ ᱥᱟᱞᱠᱷᱟᱱ ᱢᱩᱨᱢᱩ ᱟᱨ ᱱᱟᱨᱟᱱ ᱢᱩᱨᱢᱩ ᱟᱨ ᱵᱟᱠᱷᱟᱱ ᱫᱚ ᱡᱟᱦᱟᱸ ᱛᱤᱱᱟᱹᱜ ᱜᱮ ᱱᱚᱣᱟ ᱨᱮᱱ ᱢᱮᱱ ᱢᱮᱱ ᱢᱩᱸᱰᱤ ᱠᱚ ᱢᱮᱱᱟᱜ ᱠᱚᱣᱟ, ᱠᱟᱹᱲᱩᱨᱟᱢ ᱢᱩᱨᱢᱩ ᱦᱩᱭᱮᱱ, ᱠᱟᱞᱭᱟᱱ ᱵᱟᱥᱠᱮ ᱦᱩᱭᱮᱱ, ᱟᱨ ᱵᱟᱠᱷᱟᱱ ᱩᱱᱤ ᱪᱟᱢᱴᱷᱟ ᱥᱩᱱᱟᱹᱨᱟᱢ ᱢᱟᱨᱰᱤ ᱠᱚᱣᱟᱜ ᱠᱟᱛᱷᱟ ᱡᱩᱫᱤ ᱵᱚᱱ ᱨᱚᱲᱟ, ᱱᱩᱠᱩ ᱡᱟᱦᱟᱸ ᱛᱤᱱᱟᱹᱜ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱠᱟᱛᱷᱟ ᱨᱚᱲ ᱠᱟᱛᱮᱱ ᱦᱚᱲ ᱠᱚ ᱟᱺᱰᱤᱡ ᱤᱫᱤᱭᱮᱫ ᱠᱚᱣᱟ᱾ ᱛᱮᱦᱮᱧ ᱱᱩᱭ ᱥᱩᱱᱫᱚᱨ ᱢᱟᱨᱰᱤ ᱟᱨ ᱟᱡᱨᱮᱱ ᱵᱚᱭᱦᱟ ᱡᱟᱦᱟᱸ ᱞᱮᱠᱟ ᱥᱤᱪᱩᱭᱮᱥᱚᱱ ᱨᱮᱠᱤᱱ ᱯᱷᱟᱸᱥᱟᱣ ᱟᱠᱟᱱᱟ, ᱢᱮᱱᱫᱚ ᱡᱤᱦᱚᱞ ᱠᱷᱟᱱᱟ ᱪᱟᱞᱟᱜ ᱞᱟᱹᱜᱤᱫ ᱦᱚᱸ ᱟᱹᱠᱤᱱᱟᱜ ᱵᱷᱟᱹᱵᱤ ᱵᱟᱝ ᱛᱟᱦᱮᱸ ᱠᱟᱱ ᱛᱟᱦᱮᱸᱫ᱾ ᱛᱮᱦᱮᱧ ᱱᱚᱜᱼᱚᱭ ᱡᱩᱰᱤᱥᱤᱭᱟᱞ ᱟᱫᱷᱟᱨ ᱛᱮᱜᱮ ᱛᱮᱦᱮᱧ ᱱᱩᱠᱤᱱ ᱡᱤᱦᱚᱞ ᱠᱷᱟᱱᱟ ᱪᱟᱞᱟᱜ ᱠᱤᱱ ᱵᱚᱲᱦᱮᱭᱮᱱᱟ᱾ ᱛᱮᱦᱮᱧ ᱡᱩᱫᱤ ᱱᱚᱣᱟ ᱠᱟᱛᱷᱟ ᱜᱮ ᱡᱩᱫᱤ ᱢᱟᱹᱡᱷᱤ ᱢᱟᱯᱟᱡᱷᱤ ᱠᱚ ᱛᱟᱞᱟ ᱨᱮᱠᱤᱱ ᱚᱰᱚᱠ ᱠᱮᱭᱟ ᱠᱟᱛᱷᱟ, ᱡᱮ ᱫᱩᱨᱠᱩᱴᱤᱭᱟᱹ ᱢᱟᱹᱡᱷᱤ ᱵᱟᱵᱟ, ᱤᱧ ᱢᱤᱫ ᱪᱟᱨᱮᱡ ᱮ ᱥᱟᱦᱟ ᱠᱟᱹᱫᱤᱧ, ᱫᱮᱞᱟ ᱵᱚᱱ ᱟᱹᱵᱤᱱ ᱩᱪᱤᱛ ᱵᱤᱪᱟᱹᱨᱟᱹᱧ ᱵᱤᱱ᱾ ᱟᱨ ᱵᱟᱠᱷᱟᱱ ᱫᱚ ᱡᱟᱦᱟᱸᱭ ᱱᱟᱨᱟᱱ ᱢᱩᱨᱢᱩ ᱠᱟᱛᱷᱟᱭ ᱮᱢᱟ ᱠᱟᱣᱟᱫ ᱠᱚ ᱡᱮ ᱟᱯᱮ ᱫᱚ ᱵᱟᱯᱮ ᱪᱤᱠᱟᱹ ᱫᱟᱲᱮᱭᱟᱠᱚᱣᱟ, ᱱᱩᱭ ᱱᱟᱨᱟᱱ ᱢᱩᱨᱢᱩ ᱫᱩᱨᱠᱩᱴᱤᱭᱟᱹ ᱟᱹᱛᱩ ᱨᱮ ᱡᱟᱦᱟᱸ ᱞᱟᱹᱴᱤᱡ ᱛᱮ ᱛᱚᱞ ᱠᱟᱛᱮ ᱥᱩᱠᱨᱤ ᱞᱮᱠᱟ ᱠᱚ ᱛᱷᱟᱹᱭᱟᱹ ᱠᱟᱛᱮ ᱥᱩᱴ ᱠᱟᱛᱮ ᱠᱚ ᱚᱰᱚᱠ ᱞᱮᱫᱮ, ᱢᱮᱱᱠᱷᱟᱱ ᱩᱱᱤ ᱢᱤᱫᱴᱟᱝ ᱢᱟᱹᱡᱷᱤ ᱵᱟᱵᱟ ᱠᱟᱱᱟᱭ, ᱠᱤᱱᱛᱩ ᱢᱟᱹᱡᱷᱤ ᱵᱟᱵᱟ ᱞᱮᱠᱟ ᱛᱮᱫᱚ ᱵᱟᱝ ᱠᱚ ᱛᱷᱟᱹᱭᱟᱹ ᱟᱠᱟᱫᱟ᱾ ᱩᱱᱤ ᱫᱚ ᱥᱚᱝᱜᱚᱴᱷᱚᱱ ᱨᱤᱱᱤᱡ ᱢᱤᱫᱴᱤᱡ ᱦᱟᱭ ᱠᱮᱰᱚᱨ ᱠᱟᱱᱟᱭ, ᱥᱮᱸᱜᱮᱞ ᱚᱵᱷᱤᱡᱟᱱ ᱨᱤᱱᱤᱡ ᱢᱤᱫᱴᱤᱡ ᱱᱮᱛᱟ ᱠᱩᱛᱛᱟ ᱠᱟᱱᱟᱭ᱾ ᱚᱱᱟ ᱦᱤᱥᱟᱹᱵ ᱛᱮ ᱫᱩᱨᱠᱩᱴᱤᱭᱟᱹ ᱟᱹᱛᱩ ᱦᱚᱲ ᱞᱟᱹᱴᱤᱡ ᱛᱮ ᱛᱚᱞ ᱠᱟᱛᱮ ᱥᱩᱠᱨᱤ ᱞᱮᱠᱟ ᱠᱚ ᱛᱷᱟᱹᱭᱟᱹ ᱞᱮᱫᱮ ᱛᱟᱦᱮᱸᱫ᱾ ᱡᱩᱫᱤ ᱚᱸᱰᱮ ᱩᱯᱨᱩᱢ ᱜᱮ ᱮᱢ ᱠᱮᱭᱟ, ᱤᱧ ᱫᱚ ᱢᱟᱹᱡᱷᱤ ᱵᱟᱵᱟ ᱠᱟᱹᱱᱟᱹᱧ ᱟᱨ ᱵᱟᱠᱷᱟᱱ ᱱᱚᱣᱟ ᱵᱟᱵᱚᱫ ᱛᱮ ᱡᱩᱫᱤ ᱫᱩᱯᱲᱩᱵ ᱫᱩᱨᱠᱩᱴᱤᱭᱟᱹ ᱢᱟᱹᱡᱷᱤ ᱵᱟᱵᱟ ᱥᱟᱞᱟᱜ ᱮ ᱫᱚᱦᱚ ᱠᱮᱭᱟ, ᱦᱩᱭᱮᱛᱚ ᱱᱟᱨᱟᱱ ᱢᱩᱨᱢᱩ ᱦᱚᱸ ᱛᱚᱞ ᱠᱟᱛᱷᱟ ᱫᱚ ᱪᱮᱫ, ᱚᱱᱟ ᱢᱚᱪᱟᱛᱮ ᱛᱚᱞ ᱠᱟᱛᱷᱟ ᱦᱚᱸ ᱵᱟᱝ ᱚᱰᱚᱠ ᱠᱚᱜ ᱛᱟᱠᱚᱣᱟ᱾ ᱛᱮᱦᱮᱧ ᱫᱩᱨᱠᱩᱴᱤᱭᱟᱹ ᱟᱹᱛᱩ ᱦᱚᱲ ᱱᱚᱣᱟ ᱠᱚ ᱵᱚᱲᱦᱮᱭᱮᱱᱟ ᱡᱮ ᱩᱱᱤ ᱛᱚᱛᱚᱞ ᱞᱟᱹᱜᱤᱫ ᱵᱟᱝ ᱠᱚ ᱯᱟᱹᱪᱷᱞᱟᱹ ᱞᱮᱱᱟ᱾ ᱡᱩᱫᱤ ᱛᱮᱦᱮᱧ ᱡᱩᱫᱤ ᱩᱱᱤ ᱱᱟᱨᱟᱱ ᱢᱩᱨᱢᱩ ᱚᱱᱟ ᱟᱹᱛᱩ ᱨᱮ ᱢᱟᱹᱡᱷᱤ ᱵᱟᱵᱟᱣᱟᱜ ᱩᱯᱨᱩᱢ ᱜᱮ ᱮᱢ ᱠᱟᱛᱮᱫ, ᱟᱨ ᱵᱟᱠᱷᱟᱱ ᱚᱱᱟ ᱟᱡ ᱥᱟᱶᱛᱮ ᱟᱨ ᱟᱲᱮ ᱯᱟᱥᱮ ᱨᱮ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ, ᱩᱱᱠᱩ ᱢᱟᱹᱡᱷᱤ ᱵᱟᱵᱟ ᱜᱮ ᱥᱟᱵ ᱠᱟᱛᱮ ᱦᱮᱡ ᱠᱟᱛᱮᱫ ᱡᱩᱫᱤ ᱫᱩᱨᱠᱩᱴᱤᱭᱟᱹ ᱢᱟᱹᱡᱷᱤ ᱵᱟᱵᱟ ᱥᱟᱞᱟᱜ ᱜᱟᱯᱟᱞ ᱢᱟᱨᱟᱝ ᱮ ᱫᱚᱦᱚ ᱠᱮᱭᱟ ᱡᱮ ᱛᱮᱦᱮᱧ ᱟᱹᱵᱤᱱᱟᱜ ᱜᱚᱨᱟᱢ ᱨᱮ ᱱᱩᱭ ᱥᱩᱱᱫᱚᱨ ᱢᱟᱹᱡᱷᱤ ᱪᱮᱫ ᱮᱴᱠᱮᱴᱚᱬᱮ ᱦᱩᱭ ᱟᱠᱟᱱᱟ, ᱛᱮᱦᱮᱧ ᱱᱚᱝᱠᱟᱱ ᱠᱟᱛᱷᱟ ᱛᱮᱵᱤᱱ ᱮᱥᱮᱫ ᱟᱠᱟᱫᱮᱭᱟ, ᱱᱚᱣᱟ ᱨᱮᱭᱟᱜ ᱵᱚᱱ ᱥᱚᱞᱦᱟ ᱜᱚᱴᱟᱭᱟ ᱢᱮᱱᱛᱮ᱾ ᱡᱩᱫᱤ ᱱᱚᱣᱟ ᱠᱟᱛᱷᱟ ᱡᱩᱫᱤ ᱫᱩᱨᱠᱩᱴᱤᱭᱟᱹ ᱢᱟᱹᱡᱷᱤ ᱵᱟᱵᱟ ᱥᱟᱞᱟᱜ ᱜᱟᱯᱟᱞ ᱢᱟᱨᱟᱣ ᱠᱤᱱ ᱫᱚᱦᱚ ᱠᱮᱠᱷᱟᱱ, ᱦᱩᱭᱛᱳ ᱢᱟᱹᱡᱷᱤ ᱵᱟᱵᱟ ᱨᱮᱭᱟᱜ ᱢᱟᱹᱱ ᱟᱨ ᱥᱚᱱᱢᱟᱱ ᱦᱚᱸᱠᱤᱱ ᱮᱢᱟᱫᱮ ᱛᱟᱦᱮᱸᱫ᱾ ᱛᱮᱦᱮᱧ ᱱᱚᱜᱼᱚᱭ ᱥᱟᱞᱠᱷᱟᱱᱟᱜ ᱯᱟᱸᱡᱟ ᱛᱮ ᱡᱟᱦᱟᱸ ᱛᱤᱱᱟᱹᱜ ᱦᱚᱲ ᱯᱮ ᱜᱚᱭᱚᱱᱚᱜ ᱠᱟᱱ, ᱛᱮᱦᱮᱧ ᱢᱤᱫ ᱫᱤᱱ ᱦᱤᱞᱳᱜ ᱦᱩᱭᱛᱳ ᱥᱮᱴᱮᱨᱚᱜᱼᱟ, ᱱᱩᱠᱩ ᱡᱟᱦᱟᱸ ᱛᱤᱱᱟᱹᱜ ᱵᱩᱞ ᱢᱟᱹᱡᱷᱤ, ᱵᱩᱞ ᱢᱟᱛᱟᱞ ᱢᱟᱹᱡᱷᱤ ᱯᱮ ᱢᱮᱛᱟ ᱠᱚ ᱠᱟᱱ, ᱱᱩᱠᱩ ᱥᱚᱝᱵᱤᱫᱷᱟᱱ ᱨᱮᱭᱟᱜ ᱠᱟᱛᱷᱟ ᱵᱟᱝ ᱠᱚ ᱵᱟᱲᱟᱭ ᱟᱠᱟᱫᱼᱟ ᱟᱨ ᱡᱩᱰᱤᱥᱤᱭᱟᱞ ᱱᱚᱱ ᱡᱩᱰᱤᱥᱤᱭᱟᱞ ᱠᱟᱛᱷᱟ ᱵᱟᱝ ᱠᱚ ᱵᱟᱲᱟᱭ ᱟᱠᱟᱫ ᱠᱷᱟᱹᱛᱤᱨ ᱛᱮᱦᱮᱧ ᱱᱩᱠᱩ ᱥᱟᱞᱠᱷᱟᱱ ᱞᱮᱞᱦᱟ ᱠᱚ ᱥᱟᱞᱟᱜ, ᱱᱩᱠᱩ ᱥᱮᱭᱟᱱ ᱛᱩᱭᱩ ᱠᱚ ᱥᱟᱞᱟᱜ ᱛᱮᱦᱮᱧ ᱢᱟᱹᱡᱷᱤ ᱵᱟᱵᱟ ᱠᱚ ᱦᱟᱨᱟᱜ ᱠᱟᱱᱟ᱾ ᱛᱮᱦᱮᱧ ᱱᱚᱣᱟ ᱥᱚᱢᱚᱭ ᱥᱮᱴᱮᱨ ᱟᱠᱟᱱᱟ, ᱫᱩᱨᱠᱩᱴᱤ ᱟᱹᱛᱩ ᱨᱮᱭᱟᱜ ᱠᱮᱥ ᱠᱷᱟᱹᱛᱤᱨ ᱛᱮᱦᱮᱧ ᱥᱩᱱᱫᱚᱨ ᱜᱚᱢᱠᱮ ᱛᱤᱠᱤᱱ ᱡᱮᱞ ᱠᱤᱱ ᱪᱟᱞᱟᱣ, ᱱᱚᱣᱟ ᱢᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱥᱩᱱᱫᱚᱨ ᱛᱤᱠᱤᱱ ᱪᱟᱞᱟᱜ ᱢᱟᱲᱟᱝ ᱨᱮ ᱥᱟᱞᱠᱷᱟᱱ ᱢᱩᱨᱢᱩ ᱟᱨ ᱱᱟᱨᱟᱱ ᱢᱩᱨᱢᱩ ᱡᱮᱞ ᱪᱟᱞᱟᱜ ᱫᱚ ᱛᱟᱦᱮᱸ ᱠᱟᱱᱟ᱾ ᱛᱮ ᱥᱚᱢᱚᱭ ᱪᱮᱫ ᱞᱮᱠᱟ ᱱᱟᱦᱟᱜ ᱪᱚᱠᱨᱚᱵᱤᱭᱩᱦ ᱚᱠᱟ ᱞᱮᱠᱟ ᱟᱹᱪᱩᱨᱚᱜ ᱠᱟᱱᱟ, ᱟᱯᱮ ᱴᱷᱤᱠᱟᱹ ᱧᱚᱜ ᱠᱟᱜ ᱯᱮ, ᱟᱨ ᱵᱟᱠᱷᱟᱱ ᱱᱚᱣᱟ ᱫᱚ ᱥᱚᱢᱚᱭ ᱜᱮ ᱱᱟᱦᱟᱜ ᱞᱟᱹᱞᱟᱹᱭᱟ᱾ ᱛᱮᱦᱮᱧ ᱥᱩᱱᱫᱚᱨ ᱜᱚᱢᱠᱮ ᱟᱨ ᱟᱡᱨᱮᱱ ᱵᱚᱭᱦᱟ ᱠᱚᱠᱚ ᱪᱟᱞᱟᱣ ᱟᱠᱟᱱᱟ ᱡᱤᱦᱚᱞ ᱠᱷᱟᱱᱟ, ᱠᱤᱱᱛᱩ ᱟᱹᱰᱤ ᱫᱩᱠ ᱨᱮᱭᱟᱜ ᱠᱟᱛᱷᱟ ᱠᱟᱱᱟ, ᱛᱮᱦᱮᱧ ᱱᱩᱠᱩ ᱡᱤᱦᱚᱞ ᱪᱟᱞᱟᱜ ᱨᱮᱭᱟᱜ ᱢᱩᱠᱠᱷᱚ ᱠᱟᱨᱚᱱ ᱫᱚ ᱦᱩᱭᱩᱜ ᱠᱟᱱᱟ ᱥᱟᱞᱠᱷᱟᱱ ᱢᱩᱨᱢᱩ ᱠᱷᱟᱹᱛᱤᱨ᱾ ᱛᱮᱦᱮᱧ ᱟᱹᱛᱩ ᱵᱤᱵᱟᱹᱫᱚᱜ ᱠᱟᱱᱟ, ᱱᱚᱣᱟ ᱫᱚ ᱱᱟᱨᱟᱱ ᱢᱩᱨᱢᱩ ᱠᱷᱟᱹᱛᱤᱨ᱾ ᱛᱮᱦᱮᱧ ᱴᱚᱞᱟ ᱴᱚᱞᱟ ᱵᱤᱵᱟᱹᱫᱚᱜ ᱠᱟᱱᱟ, ᱱᱚᱣᱟ ᱥᱮᱸᱜᱮᱞ ᱥᱚᱝᱜᱚᱴᱷᱚᱱ ᱠᱷᱟᱹᱛᱤᱨ᱾ ᱛᱚ ᱢᱩᱪᱟᱹᱫ ᱨᱮ ᱠᱟᱛᱷᱟ ᱱᱤᱧ ᱨᱚᱲ ᱧᱚᱜ ᱠᱟᱜ ᱠᱟᱱᱟ, ᱢᱮᱱᱫᱚ ᱱᱩᱠᱩ ᱥᱮᱸᱜᱮᱞ ᱥᱚᱝᱜᱚᱴᱷᱚᱱ ᱨᱮᱱ ᱥᱮᱛᱟ, ᱢᱮᱱᱫᱚ ᱱᱟᱦᱟᱜ ᱤᱭᱩᱴᱩᱵᱟᱨ ᱛᱤᱱᱟᱹᱜ ᱪᱚ ᱢᱮᱱᱟᱜ ᱠᱚᱣᱟ, ᱥᱟᱱᱛᱟᱲ ᱥᱚᱢᱟᱡᱽ, ᱵᱷᱚᱭᱮᱥ ᱚᱯᱷ ᱠᱷᱮᱨᱣᱟᱲ, ᱟᱨᱦᱚᱸ ᱢᱮᱱᱟᱜ ᱠᱚᱣᱟ ᱟᱹᱰᱤᱜᱟᱱ, ᱩᱱᱠᱩᱣᱟᱜ ᱧᱩᱛᱩᱢ ᱫᱚ ᱵᱟᱹᱧ ᱨᱚᱲᱮᱫᱼᱟ᱾ ᱱᱩᱠᱩ ᱠᱚ ᱢᱮᱱᱮᱫᱼᱟ ᱫᱚ ᱡᱮ ᱥᱚᱝᱵᱤᱫᱷᱟᱱ ᱨᱮᱭᱟᱜ ᱠᱟᱛᱷᱟ ᱪᱮᱫ ᱯᱮ ᱵᱟᱲᱟᱭᱟ ᱟᱨ ᱵᱟᱝ ᱯᱮ ᱵᱟᱲᱟᱭᱟ᱾ ᱛᱚ ᱚᱱᱟ ᱤᱭᱩᱴᱩᱵᱽ ᱛᱟᱞᱟ ᱨᱮᱜᱮ ᱢᱤᱫᱴᱤᱡ ᱤᱭᱩᱴᱩᱵᱟᱨᱮ ᱢᱮᱱ ᱟᱠᱟᱫᱼᱟ ᱡᱮ ᱥᱩᱱᱩᱢ ᱴᱩᱰᱩ ᱪᱮ ᱥᱩᱞᱩᱡ ᱴᱩᱰᱩ ᱪᱤᱞᱤ ᱠᱟᱱᱟᱭ? ᱡᱩᱫᱤ ᱩᱱᱤ ᱥᱟᱞᱟᱜ ᱵᱟᱲᱟᱭ ᱥᱟᱱᱟᱭᱮᱫ ᱢᱮᱭᱟ, ᱟᱡ ᱥᱟᱞᱟᱜ ᱦᱮᱡ ᱠᱟᱛᱮ ᱜᱟᱯᱟᱞ ᱢᱟᱨᱟᱣ ᱢᱮ᱾ ᱥᱩᱱᱩᱢ ᱴᱩᱰᱩᱣᱟᱜ ᱵᱚᱦᱚᱜ ᱨᱮ ᱛᱤᱱᱟᱹᱜ ᱦᱟᱛᱟᱝ ᱢᱮᱱᱟᱜᱼᱟ ᱟᱨ ᱟᱯᱮ ᱞᱮᱞᱦᱟ ᱠᱚᱣᱟᱜ ᱵᱚᱦᱚᱜ ᱨᱮ ᱛᱤᱱᱟᱹᱜ ᱜᱩᱨᱤᱡ ᱢᱮᱱᱟᱜᱼᱟ᱾ ᱥᱩᱱᱩᱢ ᱴᱩᱰᱩ ᱴᱷᱮᱱ ᱪᱟᱞᱟᱣ ᱠᱟᱛᱮ ᱚᱱᱟ ᱛᱩᱞᱟᱹ ᱡᱚᱠᱷᱟᱭ ᱯᱮ᱾ ᱛᱮᱦᱮᱧ ᱚᱠᱛᱚ ᱥᱮᱴᱮᱨ ᱟᱠᱟᱱᱟ, ᱥᱚᱢᱚᱭ ᱥᱮᱴᱮᱨ ᱟᱠᱟᱱᱟ, ᱢᱤᱫ ᱫᱤᱱ ᱦᱤᱞᱳᱜ ᱱᱩᱠᱩ ᱵᱩᱞ ᱢᱟᱛᱟᱞ ᱢᱟᱹᱡᱷᱤ ᱜᱮ ᱥᱮᱸᱜᱮᱞ ᱥᱚᱝᱜᱚᱴᱷᱚᱱ ᱨᱮ ᱡᱟᱦᱟᱸ ᱛᱤᱱᱟᱹᱜ ᱢᱤᱢᱤᱫᱴᱟᱝ ᱛᱮ ᱪᱤᱲᱤ ᱪᱤᱢᱲᱤ ᱢᱮᱱᱟᱜ ᱟᱠᱟᱫ ᱯᱮᱭᱟ, ᱟᱨ ᱵᱟᱠᱷᱟᱱ ᱱᱩᱠᱩ ᱞᱮᱞᱦᱟ ᱤᱭᱩᱴᱩᱵᱟᱨ ᱢᱮᱱᱫᱚ ᱫᱩᱠᱷᱤᱨᱟᱢ ᱥᱚᱨᱮᱱ ᱟᱨ ᱵᱷᱚᱭᱮᱥ ᱚᱯᱷ ᱠᱷᱮᱨᱣᱟᱲ ᱨᱤᱱᱤᱡ ᱢᱤᱫᱴᱤᱡ ᱤᱭᱩᱴᱩᱵᱟᱨ, ᱱᱩᱠᱩ ᱦᱚᱸ ᱢᱤᱫ ᱫᱤᱱ ᱦᱤᱞᱳᱜ ᱩᱪᱤᱛ ᱡᱚᱵᱟᱵ ᱠᱚ ᱧᱟᱢᱟ ᱢᱮᱱᱛᱮ ᱟᱹᱞᱤᱧ ᱯᱟᱦᱴᱟ ᱠᱷᱚᱱ ᱠᱟᱛᱷᱟ ᱞᱤᱧ ᱫᱚᱦᱚ ᱠᱟᱜ ᱠᱟᱱᱟ᱾ ᱛᱚ ᱢᱟᱹᱡᱷᱤ ᱵᱟᱵᱟ ᱠᱚ ᱟᱨ ᱵᱟᱠᱷᱟᱱ ᱫᱚ ᱜᱚᱰᱮᱛ ᱵᱟᱵᱟ ᱠᱚ ᱟᱨ ᱟᱹᱛᱩ ᱨᱤᱱ ᱜᱟᱶᱞᱟ ᱦᱚᱯᱚᱱ ᱠᱚᱴᱷᱮᱱ ᱱᱮᱦᱚᱨ ᱛᱟᱦᱮᱱ ᱠᱟᱱᱟ, ᱢᱟᱹᱡᱷᱤ ᱵᱟᱵᱟᱣᱟᱜ ᱵᱤᱪᱟᱹᱨ ᱟᱫᱷᱟᱨ ᱛᱮ ᱛᱮᱦᱮᱧ ᱡᱩᱫᱤ ᱢᱤᱫᱴᱤᱡ ᱦᱚᱯᱚᱱ ᱢᱤᱫ ᱫᱷᱟᱣ ᱮ ᱵᱷᱩᱞᱟ, ᱢᱤᱫ ᱫᱷᱟᱣ ᱮ ᱵᱩᱡᱷᱟᱹᱣ ᱵᱤᱱᱟ, ᱟᱨ ᱢᱤᱫ ᱫᱷᱟᱣ ᱮ ᱵᱷᱩᱞᱟ, ᱟᱨ ᱢᱤᱫ ᱫᱷᱟᱣ ᱮ ᱵᱩᱡᱷᱟᱹᱣ ᱵᱤᱱᱟ, ᱟᱨ ᱡᱩᱫᱤ ᱦᱟᱡᱟᱨ ᱛᱷᱚᱨ ᱠᱟᱛᱷᱟ ᱡᱩᱫᱤ ᱟᱹᱵᱤᱱᱟᱜ ᱠᱟᱛᱷᱟ ᱜᱮ ᱫᱤᱱ ᱦᱤᱞᱳᱜ ᱛᱩᱞᱟᱹ ᱢᱟᱢᱞᱟᱭ ᱜᱮᱭᱟ, ᱮᱱᱠᱷᱟᱱ ᱩᱱᱤ ᱦᱚᱸ ᱦᱚᱠᱫᱟᱨ ᱚᱸᱰᱮ ᱢᱮᱱᱟᱜ ᱟᱠᱟᱫ ᱛᱟᱭᱟ, ᱞᱩᱛᱩᱨ ᱯᱮᱴᱮᱨ ᱞᱮᱠᱟᱛᱮ ᱯᱮᱴᱮᱨ ᱵᱤᱱ ᱜᱮᱭᱟ᱾ ᱛᱚ ᱡᱩᱫᱤ ᱚᱛᱤ ᱠᱷᱚᱱ ᱤᱛᱤ ᱯᱮᱴᱮᱨᱮᱫ ᱯᱮ ᱜᱮᱭᱟᱭ, ᱱᱚᱝᱠᱟᱱ ᱠᱟᱛᱷᱟ ᱫᱚ ᱟᱰᱮ ᱴᱚᱞᱟ ᱢᱟᱹᱡᱷᱤ ᱴᱷᱮᱱ ᱟᱨ ᱵᱟᱠᱷᱟᱱ ᱟᱰᱮ ᱴᱚᱞᱟ ᱯᱟᱨᱜᱟᱱᱟ ᱴᱷᱮᱱ ᱱᱚᱣᱟ ᱠᱟᱛᱷᱟ ᱡᱩᱫᱤ ᱯᱮ ᱥᱮᱴᱮᱨᱟ, ᱦᱩᱭᱛᱚ ᱵᱟᱨᱭᱟ ᱯᱮᱭᱟ ᱢᱟᱹᱡᱷᱤ ᱫᱩᱯᱲᱩᱵ ᱠᱟᱛᱮ ᱡᱩᱫᱤ ᱱᱚᱣᱟ ᱠᱟᱛᱷᱟ ᱠᱤᱱ ᱥᱟᱞᱟ ᱜᱚᱴᱟᱭᱟ, ᱦᱩᱭᱛᱚ ᱦᱟᱢᱟᱞ ᱨᱟᱣᱟᱞ ᱠᱟᱛᱮ ᱵᱚᱭᱦᱟ ᱞᱮᱠᱟ ᱵᱚᱭᱦᱟ ᱜᱮᱵᱚ ᱛᱟᱦᱮᱱᱟ᱾ ᱟᱨ ᱛᱮᱦᱮᱧ ᱡᱩᱫᱤ ᱥᱟᱨᱠᱷᱟᱱᱟ ᱯᱟᱸᱡᱟ ᱨᱮᱜᱮ ᱵᱚᱱ ᱛᱟᱲᱟᱢᱟ, ᱱᱚᱜᱼᱚ ᱱᱚᱝᱠᱟ ᱡᱤᱦᱚᱞ ᱠᱷᱟᱱᱟ ᱨᱮ ᱵᱚᱱ ᱪᱟᱞᱟᱜᱼᱟ᱾ ᱟᱨ ᱡᱤᱦᱚᱞ ᱠᱷᱟᱱᱟ ᱨᱮ ᱪᱟᱞᱟᱣ ᱠᱟᱛᱮ ᱫᱚ ᱛᱮᱦᱮᱧ ᱡᱟᱦᱟᱸᱭ ᱡᱟᱦᱟᱸᱭ ᱠᱤᱱ ᱱᱮᱭᱟᱣ ᱟᱠᱟᱱᱟ ᱠᱤᱱ, ᱠᱷᱟᱹᱯᱟᱹᱨᱤᱭᱟᱹ ᱠᱟᱱᱟ, ᱩᱱᱠᱩ ᱫᱚ ᱵᱟᱭ ᱯᱮᱲᱟ ᱠᱚᱣᱟ, ᱩᱱᱠᱩ ᱫᱚ ᱛᱟᱹᱦᱩ ᱠᱮ ᱛᱟᱹᱦᱩ ᱵᱟᱹᱭᱨᱤ ᱞᱮᱠᱟ ᱵᱟᱹᱭᱨᱤ ᱫᱚᱦᱚ ᱠᱟᱠᱚᱣᱟᱭ᱾ ᱟᱨ ᱟᱹᱛᱩ ᱫᱤᱥᱚᱢ ᱨᱮᱭᱟᱜ ᱱᱤᱛᱤ ᱱᱤᱭᱚᱢ ᱟᱨ ᱥᱚᱢᱟᱡᱽ ᱨᱮᱭᱟᱜ ᱠᱟᱛᱷᱟ ᱡᱩᱫᱤ ᱵᱚᱱ ᱜᱟᱯᱟᱞ ᱢᱟᱨᱟᱣᱟ, ᱛᱮᱦᱮᱧ ᱡᱩᱫᱤ ᱢᱤᱫ ᱦᱚᱲᱮ ᱰᱟᱸᱰᱚᱢ ᱠᱮᱫᱮᱭᱟ, ᱦᱩᱭᱛᱚ ᱩᱱᱠᱤᱱ ᱰᱟᱸᱰᱚᱢ ᱠᱟᱛᱮᱱ ᱡᱚᱦᱟᱨ ᱢᱤᱫ ᱠᱟᱛᱮᱱ ᱜᱟᱯᱟ ᱩᱱᱠᱤᱱ ᱟᱵᱚᱣᱟᱜ ᱥᱚᱢᱟᱡᱽ ᱨᱮ ᱡᱟᱦᱟᱸ ᱢᱮᱱᱟᱜ ᱟᱠᱟᱫ ᱠᱟᱛᱷᱟ ᱵᱷᱤᱲᱟᱹᱣ ᱟᱨ ᱵᱟᱠᱷᱟᱱ ᱫᱚ ᱫᱟᱲᱮ ᱞᱟᱹᱭ ᱟᱨ ᱵᱟᱠᱷᱟᱱ ᱫᱚ ᱥᱚᱢᱟᱡᱽ ᱦᱤᱥᱟᱹᱵ ᱛᱮ ᱪᱮᱫ ᱠᱚᱪᱚ ᱱᱟᱦᱟᱜ ᱠᱤᱨᱤᱧ ᱞᱮᱠᱟᱱ ᱡᱤᱱᱤᱥ ᱱᱩᱠᱤᱱ ᱜᱮ ᱢᱟᱹᱡᱷᱤ ᱵᱟᱵᱟ ᱟᱨᱦᱚᱸ ᱵᱚᱭᱦᱟ ᱞᱮᱠᱟᱭ ᱵᱷᱮᱡᱟ ᱠᱤᱱᱟ᱾ ᱡᱮ ᱟᱹᱠᱤᱱᱟᱜ ᱚᱱᱟ ᱵᱷᱮᱡᱟ ᱨᱮᱭᱟᱜ ᱢᱟᱱᱮ ᱫᱚ ᱦᱩᱭᱩᱜ ᱠᱟᱱᱟ, ᱛᱮᱦᱮᱧ ᱩᱱᱠᱤᱱ ᱦᱚᱞᱟ ᱡᱚ ᱤᱧ ᱠᱟᱛᱷᱟ ᱛᱤᱧ ᱠᱚᱨᱚᱡ ᱞᱮᱫ ᱠᱤᱱ, ᱩᱱᱠᱤᱱ ᱫᱚ ᱟᱨᱦᱚᱸ ᱵᱚᱭᱦᱟ ᱞᱮᱠᱟᱜᱮ ᱟᱹᱠᱤᱱ ᱢᱚᱬᱮ ᱦᱚᱲᱟᱜ ᱠᱟᱹᱢᱤ ᱦᱚᱨᱟ ᱨᱤᱧ ᱢᱟᱲᱟᱝ ᱠᱤᱱᱟ᱾ ᱡᱟᱦᱟᱸ ᱯᱷᱚᱞᱚ ᱨᱮ ᱡᱟᱦᱟᱸ ᱟᱹᱠᱤᱱᱟᱜ ᱚᱱᱟ ᱨᱟᱜᱽ ᱨᱳᱥ ᱛᱟᱦᱮᱸ ᱠᱟᱱ, ᱩᱱᱠᱤᱱ ᱚᱱᱟ ᱢᱚᱬᱮ ᱢᱚᱠᱟ ᱰᱷᱚᱰᱟ ᱨᱮ ᱛᱚᱯᱟ ᱟᱠᱟᱱ ᱠᱟᱛᱷᱟ ᱞᱮᱠᱟ ᱟᱹᱠᱤᱱᱟᱜ ᱢᱚᱱᱮ ᱠᱷᱚᱡᱟᱜ ᱟᱨ ᱵᱟᱠᱷᱟᱱ ᱟᱹᱲᱤᱥ ᱢᱚᱱᱮ ᱠᱷᱚᱡᱟᱜ ᱚᱱᱟ ᱠᱤᱱ ᱥᱟᱦᱟᱭᱟ ᱢᱮᱱᱛᱮ ᱱᱚᱝᱠᱟᱱᱟᱜ ᱠᱟᱛᱷᱟ ᱦᱚᱸ ᱛᱟᱦᱮᱸ ᱠᱚᱜ ᱠᱟᱱᱟ᱾ ᱛᱚ ᱟᱹᱰᱤ ᱵᱟᱹᱲᱛᱤ ᱵᱟᱝ ᱢᱮᱱ ᱠᱟᱛᱮᱱ ᱵᱟᱞᱮ ᱫᱤᱥᱚᱢ ᱢᱟᱹᱡᱷᱤ ᱯᱟᱨᱜᱟᱱᱟ ᱠᱟᱛᱷᱟ ᱟᱨ ᱵᱟᱠᱷᱟᱱ ᱫᱚ ᱡᱟᱦᱟᱸ ᱛᱤᱱᱟᱹᱜ ᱜᱮ ᱱᱚᱜᱼᱚᱭ 20 ᱛᱟᱹᱨᱤᱠᱷ ᱫᱩᱨᱠᱩᱴᱤᱭᱟᱹ ᱟᱹᱛᱩ ᱨᱮ ᱜᱨᱟᱢ ᱥᱚᱵᱷᱟ ᱛᱟᱦᱮᱸ ᱠᱟᱱ, ᱚᱸᱰᱮ ᱵᱟᱵᱟ ᱠᱚᱠᱚ ᱥᱮᱴᱮᱨ ᱞᱮᱱ, ᱱᱩᱠᱩ ᱟᱹᱰᱤ ᱟᱹᱰᱤ ᱥᱟᱨᱦᱟᱣ᱾ ᱛᱚ ᱵᱟᱞᱮ ᱫᱤᱥᱚᱢ ᱢᱟᱹᱡᱷᱤ ᱯᱟᱨᱜᱟᱱᱟ ᱵᱟᱵᱟ ᱛᱮᱠᱚ ᱡᱟᱦᱟᱸ ᱞᱮᱠᱟ ᱦᱚᱲ ᱥᱤᱠᱠᱷᱤᱛ ᱠᱚ ᱮᱢᱟ ᱠᱚ ᱠᱟᱱᱟ, ᱥᱤᱠᱷᱱᱟᱹᱛ ᱠᱚ ᱮᱢᱟᱭ ᱠᱟᱱᱟ, ᱱᱚᱣᱟ ᱰᱟᱦᱟᱨ ᱛᱮᱵᱚᱱ ᱛᱟᱲᱟᱢᱟ᱾ ᱢᱟ ᱮᱱᱠᱷᱟᱱ ᱡᱚᱦᱟᱨ᱾